ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱵᱚᱱ ᱵᱟᱲᱟᱭᱟ ᱫᱮᱣᱫᱟᱥᱤ ᱯᱨᱚᱛᱷᱟ᱾ ᱫᱮᱣᱫᱟᱥᱤ ᱯᱨᱚᱛᱷᱟ ᱫᱚ ᱚᱱᱟ ᱪᱤᱡᱽ ᱠᱟᱱᱟ, ᱡᱚᱠᱷᱚᱱ ᱢᱚᱱᱩᱥᱢᱨᱤᱛᱤ ᱥᱚᱝᱵᱤᱫᱷᱟᱱ ᱪᱟᱞᱟᱜ ᱠᱟᱱ ᱛᱟᱦᱮᱱᱟ ᱥᱮ ᱱᱚᱣᱟ ᱫᱤᱥᱚᱢ ᱯᱷᱩᱨᱜᱟᱹᱞ ᱠᱷᱚᱱ ᱢᱟᱲᱟᱝ ᱨᱮ ᱡᱟᱦᱟᱸ ᱛᱤᱱᱟᱹᱜ ᱜᱮ ᱢᱚᱱᱫᱤᱨ ᱛᱟᱦᱮᱸ ᱞᱮᱱᱟ, ᱵᱟᱲᱟᱭᱮᱜᱼᱟ ᱵᱚᱱ ᱢᱚᱱᱫᱤᱨ ᱫᱚ ᱵᱨᱟᱦᱢᱚᱱ ᱠᱚᱣᱟᱜ, ᱪᱟᱦᱮ ᱡᱟᱦᱟᱸᱭ ᱜᱮ ᱢᱚᱱᱫᱤᱨ ᱠᱚ ᱵᱮᱱᱟᱣᱮᱜᱼᱟ, ᱢᱮᱱᱠᱷᱟᱱ ᱚᱸᱰᱮ ᱫᱚ ᱵᱚᱸᱜᱟ ᱵᱩᱨᱩᱭ ᱞᱟᱹᱜᱤᱫ ᱫᱚ ᱵᱨᱟᱦᱢᱚᱱ ᱜᱮᱠᱚ ᱯᱩᱡᱟᱹ ᱯᱟᱴᱟ᱾ ᱛᱚᱵᱮ ᱚᱱᱟ ᱡᱟᱦᱟᱸ ᱛᱤᱱᱟᱹᱜ ᱜᱮ ᱢᱚᱱᱫᱤᱨ ᱛᱟᱦᱮᱸ ᱞᱮᱱᱟ, ᱢᱚᱱᱫᱤᱨ ᱨᱮ ᱚᱱᱟ ᱢᱚᱱᱫᱤᱨ ᱡᱚᱜ ᱡᱷᱟᱲ ᱞᱟᱹᱜᱤᱫ ᱰᱟᱺᱜᱩᱣᱟᱹ ᱠᱩᱲᱤ ᱜᱤᱫᱽᱨᱟᱹ ᱚᱱᱟ ᱢᱚᱱᱫᱤᱨ ᱫᱚ ᱡᱚᱜ ᱡᱷᱟᱲᱟᱭ, ᱪᱮᱦᱨᱟ ᱧᱚᱜ ᱠᱩᱲᱤ ᱜᱤᱫᱽᱨᱟᱹ ᱠᱟᱱᱟᱭ ᱢᱚᱱᱫᱤᱨ ᱨᱮ ᱡᱚᱜ ᱡᱷᱟᱲ ᱞᱟᱹᱜᱤᱫ᱾ ᱟᱨ ᱩᱱᱤ ᱴᱷᱮᱱ ᱡᱚᱠᱷᱚᱱ 10 ᱥᱮᱨᱢᱟ, 11 ᱥᱮᱨᱢᱟ, 12 ᱥᱮᱨᱢᱟ, ᱢᱮᱱᱫᱚ 10, 11, 12 ᱥᱟᱞᱮ ᱦᱩᱭ ᱞᱮᱱ ᱠᱷᱟᱡ, ᱩᱱᱤ ᱠᱩᱲᱤ ᱜᱤᱫᱽᱨᱟᱹ ᱥᱟᱞᱟᱜ ᱩᱱᱤ ᱡᱟᱦᱟᱸᱭ ᱯᱩᱡᱟᱨᱤ ᱛᱟᱦᱮᱱ ᱠᱟᱱᱟᱭ ᱥᱮ ᱵᱟᱢᱲᱮ ᱵᱨᱟᱦᱢᱚᱱ ᱛᱟᱦᱮᱱ ᱠᱟᱱᱟᱭ, ᱩᱱᱤ ᱫᱚ ᱥᱟᱨᱤᱨᱤᱠ ᱥᱳᱥᱚᱱ ᱥᱮ ᱵᱚᱞᱟᱛᱠᱟᱨ ᱮ ᱠᱟᱹᱢᱤᱭᱟ᱾ ᱵᱤᱱᱟᱹ ᱵᱟᱯᱞᱟ ᱦᱟᱹᱱᱤ ᱰᱟᱺᱜᱩᱣᱟᱹ ᱠᱩᱲᱤ ᱜᱤᱫᱽᱨᱟᱹ ᱢᱚᱱᱫᱤᱨ ᱨᱮ ᱛᱟᱦᱮᱸ ᱠᱟᱱ ᱛᱟᱦᱮᱱᱟᱭ, ᱢᱚᱱᱫᱤᱨ ᱨᱮ ᱥᱟᱯᱷ ᱥᱩᱛᱨᱟᱹ ᱞᱟᱹᱜᱤᱫ ᱠᱚ ᱵᱷᱮᱡᱟᱣᱮ ᱠᱟᱱ ᱛᱟᱦᱮᱱᱟ, ᱢᱚᱱᱫᱤᱨ ᱨᱮ ᱫᱮᱵᱟ ᱥᱮᱵᱟ ᱞᱟᱹᱜᱤᱫ ᱠᱚ ᱵᱷᱮᱡᱟᱣᱮ ᱠᱟᱱ ᱛᱟᱦᱮᱱᱟ᱾ ᱟᱨ ᱚᱱᱟ ᱴᱷᱮᱱ ᱢᱟ ᱮᱴᱟᱜ ᱦᱚᱲ ᱫᱚ ᱚᱠᱚᱭ ᱦᱚᱸ ᱵᱟᱠᱚ ᱛᱟᱦᱮᱱ ᱠᱟᱱᱟ, ᱡᱚᱠᱷᱚᱱ ᱯᱷᱩᱨᱥᱚᱛ ᱴᱟᱭᱤᱢ ᱨᱮᱫᱚ ᱵᱨᱟᱦᱢᱚᱱ ᱮᱠᱟᱭ ᱛᱟᱦᱮᱱᱟᱭ᱾ ᱟᱨ ᱩᱱᱤ ᱵᱨᱟᱦᱢᱚᱱ ᱥᱮ ᱩᱱᱤ ᱵᱟᱢᱲᱮ ᱫᱚ ᱩᱱᱤ ᱠᱩᱲᱤ ᱜᱤᱫᱽᱨᱟᱹ ᱥᱟᱞᱟᱜ ᱥᱟᱨᱤᱨᱤᱠ ᱥᱳᱥᱚᱱᱟᱭ᱾ ᱡᱚᱠᱷᱚᱱ ᱩᱱᱤ ᱴᱷᱮᱱ ᱥᱳᱥᱟᱱᱟᱭ, ᱚᱱᱱᱭᱟᱭᱟᱭ, ᱚᱛᱛᱟᱪᱟᱨᱟᱭ, ᱟᱨ ᱩᱱᱤ ᱫᱚ ᱚᱠᱚᱭ ᱴᱷᱮᱱ ᱦᱚᱸ ᱵᱟᱭ ᱞᱟᱹᱭ ᱫᱟᱲᱮᱭᱟᱜᱼᱟᱭ, ᱟᱨ ᱞᱟᱹᱭ ᱨᱮᱦᱚᱸ ᱩᱱᱤ ᱫᱚ ᱵᱨᱟᱦᱢᱚᱱ ᱨᱮᱭᱟᱜ ᱠᱷᱤᱞᱟᱯ ᱨᱮᱫᱚ ᱚᱠᱚᱭ ᱦᱚᱸ ᱵᱟᱝᱠᱚ ᱨᱚᱲ ᱫᱟᱲᱮᱭᱟᱜᱼᱟ᱾ ᱢᱮᱱᱠᱷᱟᱱ ᱫᱚ ᱡᱚᱠᱷᱚᱱ ᱩᱱᱤ ᱠᱩᱲᱤ ᱜᱤᱫᱽᱨᱟᱹ, ᱡᱟᱦᱟᱸ ᱫᱚ ᱰᱟᱺᱜᱩᱣᱟᱹ ᱠᱩᱲᱤ ᱜᱤᱫᱽᱨᱟᱹ ᱯᱨᱮᱜᱱᱮᱱᱴ ᱥᱮ ᱯᱮᱨᱮᱡ ᱦᱚᱲᱢᱚᱜ ᱟᱭ, ᱡᱚᱠᱷᱚᱱᱮ ᱯᱨᱮᱜᱱᱮᱱᱴᱚᱜᱼᱟᱭ, ᱢᱮᱱᱠᱷᱟᱱ ᱫᱚ ᱱᱤᱥᱪᱚᱭ ᱜᱮ ᱢᱮᱱᱟᱜᱼᱟ, ᱚᱠᱛᱚ ᱵᱟᱹᱭ ᱵᱟᱹᱭᱛᱮ ᱯᱟᱨᱚᱢ ᱦᱩᱭ ᱞᱮᱱᱠᱷᱟᱱ, ᱚᱠᱛᱚ ᱥᱮᱴᱮᱨ ᱞᱮᱱᱠᱷᱟᱱ ᱩᱱᱤ ᱫᱚ ᱢᱤᱫᱴᱮᱱ ᱜᱤᱫᱽᱨᱟᱹ ᱟᱭᱳᱭ ᱵᱮᱱᱟᱜ ᱜᱮᱭᱟᱭ᱾ ᱡᱚᱠᱷᱚᱱ ᱜᱤᱫᱽᱨᱟᱹᱭ ᱡᱟᱱᱟᱢ ᱞᱮᱱᱠᱷᱟᱱ ᱩᱱᱤ ᱢᱚᱱᱫᱤᱨ ᱨᱮ ᱜᱤᱫᱽᱨᱟᱹ ᱡᱟᱦᱟᱸᱭ ᱡᱟᱱᱟᱢ ᱟᱠᱟᱱᱟᱭ, ᱩᱱᱤ ᱨᱮᱱ ᱟᱯᱟᱛ ᱫᱚ ᱚᱠᱚᱭᱮ ᱦᱩᱭᱩᱜᱼᱟᱭ? ᱜᱤᱫᱽᱨᱟᱹ ᱨᱮᱱ ᱟᱯᱟᱛ ᱫᱚ ᱚᱠᱚᱭᱮ ᱦᱩᱭᱩᱜᱼᱟᱭ? ᱥᱟᱱᱟᱢ ᱠᱚᱜᱮ ᱚᱱᱟ ᱴᱷᱮᱱ ᱵᱚᱱ ᱢᱮᱱ ᱫᱟᱲᱮᱭᱟᱜᱼᱟ, ᱡᱚᱠᱷᱚᱱ ᱚᱱᱟ ᱴᱷᱮᱱ ᱡᱟᱦᱟᱸᱭ ᱠᱩᱲᱤ ᱜᱤᱫᱽᱨᱟᱹ ᱨᱮᱱ ᱵᱤᱱᱟᱹ ᱵᱟᱯᱞᱟ ᱛᱮ ᱡᱚᱠᱷᱚᱱ ᱜᱤᱫᱽᱨᱟᱹ ᱦᱩᱭ ᱠᱟᱱᱟᱭ, ᱢᱮᱱᱠᱷᱟᱱ ᱩᱱᱤ ᱜᱤᱫᱽᱨᱟᱹ ᱨᱮᱱ ᱟᱯᱟᱛ ᱫᱚ ᱩᱱᱤ ᱵᱨᱟᱦᱢᱚᱱᱮ ᱦᱩᱭᱩᱜ ᱪᱟᱹᱦᱤ᱾ ᱢᱮᱱᱠᱷᱟᱱ ᱩᱱᱤ ᱵᱨᱟᱦᱢᱚᱱ ᱫᱚ ᱵᱟᱭ ᱮᱠᱥᱮᱯᱴᱟᱭ᱾ ᱩᱱᱠᱩ ᱫᱚ ᱫᱮᱣᱫᱟᱥᱤ᱾ ᱢᱟᱱᱮ ᱵᱚᱸᱜᱟ ᱵᱩᱨᱩ ᱫᱮᱣᱟ ᱞᱟᱹᱜᱤᱫ, ᱥᱮᱣᱟ ᱠᱚ ᱞᱟᱹᱜᱤᱫ, ᱫᱟᱥᱤ ᱢᱟᱱᱮ ᱫᱮᱣᱟ ᱥᱮᱣᱟ ᱦᱚᱲ, ᱩᱱᱤ ᱴᱷᱮᱱ ᱡᱚᱠᱷᱚᱱ ᱜᱤᱫᱽᱨᱟᱹ ᱠᱚ ᱦᱩᱭᱩᱜᱼᱟ, ᱢᱮᱱᱠᱷᱟᱱ ᱵᱨᱟᱦᱢᱚᱱ ᱡᱟᱹᱛᱤ ᱨᱮᱫᱚ ᱵᱟᱭ ᱞᱮᱠᱷᱟᱭᱟ᱾ ᱩᱱ ᱚᱠᱛᱚ ᱨᱮᱫᱚ ᱚᱠᱚᱭ ᱵᱟᱵᱽᱲᱮ ᱦᱚᱸ ᱩᱱᱤᱭᱟᱜ ᱯᱟᱹᱨᱤᱥ ᱨᱮ ᱦᱟᱹᱨ ᱦᱟᱞᱟᱝ ᱫᱚ ᱵᱟᱝ ᱠᱚ ᱩᱭᱦᱟᱹᱨᱟ᱾ ᱚᱱᱟ ᱚᱠᱛᱚ ᱨᱮᱫᱚ ᱩᱱᱠᱩ ᱠᱚ ᱵᱟᱦᱱᱟᱭᱟ, ᱱᱩᱭ ᱫᱚ ᱦᱟᱹᱨᱤ ᱨᱮᱱ ᱜᱤᱫᱽᱨᱟᱹ ᱠᱟᱱᱟᱭ, ᱢᱮᱱᱫᱚ ᱟᱠᱚ ᱨᱤᱱᱤᱡ ᱡᱟᱦᱟᱸᱭ ᱵᱷᱟᱜᱽᱣᱟᱱ ᱠᱟᱱᱟᱭ, ᱩᱱᱤ ᱨᱤᱱᱤᱡ᱾ ᱚᱱᱟᱜᱮ ᱡᱟᱦᱟᱸ ᱱᱟᱜᱟᱢ ᱠᱚᱨᱮ ᱧᱟᱢᱚᱜᱚᱜ ᱠᱟᱱᱟ, ᱡᱟᱦᱟᱸ ᱢᱚᱱᱩᱥᱢᱨᱤᱛᱤ ᱨᱮ, ᱡᱟᱦᱟᱸᱭ ᱠᱚ ᱚᱱᱞᱟᱭᱤᱱ ᱠᱚᱛᱮ ᱦᱚᱸ ᱠᱤᱨᱤᱧ ᱠᱟᱛᱮ ᱯᱟᱲᱦᱟᱜ ᱛᱟᱵᱚᱱ ᱯᱮ᱾ ᱱᱚᱰᱮ ᱢᱮᱱᱟᱜᱼᱟ देवदासी प्रथा। अंग्रेजों ने देवदासी प्रथा पर रोक लगाई थी। पहले मंदिरों में देवदासी रखी जाती थी, जो कि दक्षिणी भारत में आज भी चोरी चुपके कहीं कहीं पर जारी है। छोटी सी उम्र में लड़कियों को मंदिर में दान किया जाता था और 10 से 12 वर्ष की हो जाने पर पुजारी उनके साथ शारीरिक शोषण करना शुरू कर देते थे और उनसे जो बच्चा पैदा होता था, उसे कोई भी पुजारी अपना नाम देने के लिए तैयार नहीं होता था और उन्हें हरि की संतान कहकर हरिजन नाम दिया जाता था, जो कि आज सुप्रीम कोर्ट ने हरिजन शब्द को प्रतिबंधित कर दिया है। ᱥᱟᱹᱨᱤᱭᱟᱜ ᱠᱟᱱᱟ ᱱᱚᱣᱟ ᱱᱟᱜᱟᱢ ᱨᱮ ᱡᱟᱦᱟᱸ ᱧᱟᱢᱚᱜ ᱠᱟᱱᱟ ᱚᱱᱟ ᱫᱚ᱾ ᱯᱟᱹᱦᱤᱞ ᱵᱚᱱ ᱵᱟᱲᱟᱭᱮᱫ ᱛᱟᱦᱮᱱᱟ ᱟᱹᱫᱤᱵᱟᱹᱥᱤ ᱟᱨ ᱦᱟᱹᱨᱤᱡᱟᱱ᱾ ᱟᱹᱫᱤᱵᱟᱹᱥᱤ ᱫᱚ ᱜᱚᱨᱚᱵᱽ ᱥᱟᱞᱟᱜ ᱢᱮᱱᱟᱜ ᱵᱚᱱᱟ, ᱚᱠᱚᱭ ᱥᱟᱞᱟᱜ ᱦᱚᱸ ᱵᱟᱝ ᱵᱚᱱ ᱢᱮᱥᱟᱣ ᱠᱟᱱᱟ, ᱚᱠᱚᱭ ᱥᱟᱞᱟᱜ ᱦᱚᱸ ᱟᱵᱚ ᱫᱚ ᱩᱱᱠᱩ ᱥᱮᱫ ᱵᱟᱝ ᱵᱚᱱ ᱪᱟᱞᱟᱣ ᱠᱟᱱᱟ, ᱦᱤᱱᱫᱩ ᱥᱮᱫ ᱦᱚᱸ ᱵᱟᱝ, ᱢᱩᱥᱞᱤᱢ ᱥᱮᱫ ᱦᱚᱸ ᱵᱟᱝ᱾ ᱚᱱᱟ ᱠᱷᱟᱹᱛᱤᱨ ᱛᱮ ᱟᱵᱚᱨᱮᱱ ᱦᱟᱲᱟᱢ ᱦᱟᱯᱲᱟᱢ ᱠᱚ ᱯᱟᱹᱦᱤᱞ ᱡᱩᱜᱽ ᱨᱮ ᱢᱩᱥᱚᱞᱢᱟᱱᱮ ᱦᱤᱡᱩᱜᱼᱟᱭ, ᱢᱮᱱᱠᱷᱟᱱ ᱯᱟᱹᱦᱤᱞ ᱨᱮᱱ, ᱟᱵᱚ ᱱᱚᱣᱟ ᱱᱟᱜᱟᱢ ᱨᱮ ᱧᱮᱞᱚᱜᱚᱜ ᱠᱟᱱᱟ, ᱢᱮᱫ ᱛᱮ ᱡᱟᱦᱟᱸᱭ ᱡᱟᱦᱟᱸᱭ ᱠᱚᱫᱚ ᱵᱚᱱ ᱧᱮᱞ ᱟᱠᱟᱫᱼᱟ, ᱡᱟᱦᱟᱸᱭ ᱵᱚᱱ ᱠᱩᱞᱤ ᱠᱚᱣᱟ, ᱡᱟᱦᱟᱸᱭ ᱚᱲᱟᱜ ᱨᱮᱜᱮ ᱥᱩᱠᱨᱤ ᱠᱚᱵᱚᱱ ᱟᱹᱥᱩᱞᱮᱫ ᱠᱚ ᱛᱟᱦᱮᱱᱟ, ᱥᱩᱠᱨᱤ ᱡᱩᱫᱤ ᱦᱤᱸᱥᱟ ᱞᱟᱜᱟᱣᱮ ᱠᱟᱱ ᱦᱩᱭᱩᱜ, ᱥᱩᱠᱨᱤ ᱠᱚ ᱦᱤᱸᱥᱟ ᱠᱚ ᱞᱟᱜᱟᱣᱮᱫ ᱠᱟᱱ ᱛᱟᱦᱮᱱᱟ, ᱢᱮᱱᱠᱷᱟᱱ ᱚᱱᱟ ᱡᱟᱢᱵᱮ ᱪᱟᱹᱣᱦᱟᱹᱲᱤ ᱫᱚ ᱥᱩᱠᱨᱤ ᱨᱮᱭᱟᱜ ᱠᱚ ᱦᱩᱨᱩᱲᱮᱫ ᱛᱟᱦᱮᱱᱟ ᱠᱷᱟᱞ ᱠᱟᱛᱮ, ᱟᱨ ᱚᱱᱟ ᱫᱚ ᱥᱟᱛᱮ ᱨᱮᱠᱚ ᱟᱠᱟ ᱠᱟᱜ ᱠᱟᱱ ᱛᱟᱦᱮᱱᱟ, ᱢᱮᱱᱫᱚ ᱥᱩᱠᱨᱤ ᱨᱮᱭᱟᱜ ᱡᱟᱢᱵᱮ ᱪᱟᱹᱣᱦᱟᱹᱲᱤ ᱠᱟᱱᱟ᱾ ᱡᱟᱦᱟᱸᱭ ᱜᱮ ᱵᱨᱟᱦᱢᱚᱱᱮ ᱦᱤᱡᱩᱜ ᱟᱭ, ᱛᱚ ᱚᱱᱟᱭ ᱧᱮᱞᱟᱭ ᱡᱮ ᱱᱚᱣᱟ ᱫᱚ ᱥᱩᱠᱨᱤ ᱨᱮᱭᱟᱜ ᱡᱟᱢᱵᱮ ᱠᱟᱱᱟ᱾ ᱥᱮ ᱡᱟᱦᱟᱸᱭ ᱜᱮ ᱢᱩᱥᱚᱞᱢᱟᱱ ᱠᱚ ᱦᱮᱡ ᱞᱮᱱᱠᱷᱟᱱ ᱢᱮᱱᱟ, ᱱᱩᱠᱩ ᱫᱚ ᱟᱞᱮ ᱠᱚ ᱞᱟᱹᱜᱤᱫ ᱫᱚ ᱚᱪᱷᱩᱛ ᱜᱮᱭᱟ ᱠᱚ, ᱱᱩᱠᱩ ᱥᱟᱞᱟᱜ ᱫᱚ ᱵᱟᱭ ᱯᱚᱴᱟᱜᱼᱟ᱾ ᱚᱱᱠᱟᱜᱮ ᱵᱨᱟᱦᱢᱚᱱ ᱠᱚᱠᱚ ᱦᱤᱡᱩᱜᱼᱟ, ᱢᱮᱱᱠᱷᱟᱱ ᱟᱵᱚ ᱫᱚ ᱯᱟᱹᱦᱤᱞ ᱢᱟᱨᱟᱝ ᱠᱷᱟᱞᱟᱜ ᱢᱮᱱᱛᱮ ᱠᱚ ᱧᱩᱢ ᱦᱟᱞᱟᱝ ᱟᱠᱟᱫ ᱵᱚᱱᱟ᱾ ᱟᱨ ᱡᱟᱦᱟᱸᱭ ᱜᱮ ᱜᱟᱹᱭ ᱰᱟᱝᱨᱟ ᱠᱚ ᱜᱚᱡ ᱮᱢᱟᱱ ᱞᱮᱱᱠᱷᱟᱱ ᱯᱟᱹᱦᱤᱞ ᱟᱵᱚᱨᱮᱱ ᱦᱚᱲ ᱢᱚᱡᱽᱵᱩᱨ ᱠᱟᱛᱮ ᱩᱱᱠᱩ ᱜᱚᱡ ᱰᱟᱝᱨᱟ ᱡᱤᱞ ᱠᱚ ᱠᱷᱟᱞ ᱟᱹᱜᱩ ᱠᱟᱛᱮ ᱪᱮᱞᱟᱝ ᱴᱩᱠᱩᱡ ᱠᱚᱨᱮ ᱠᱚ ᱥᱩᱲᱮᱭᱮᱫ ᱛᱟᱦᱮᱱᱟ ᱟᱨ ᱚᱱᱟ ᱴᱩᱠᱩᱡ ᱫᱚ ᱥᱟᱛᱮ ᱥᱟᱹᱲᱤᱢ ᱫᱩᱣᱟᱹᱨ ᱨᱮᱭᱟᱜ ᱪᱮᱛᱟᱱ ᱨᱮ ᱠᱚ ᱫᱚᱦᱚ ᱠᱟᱜ ᱠᱟᱱ ᱛᱟᱦᱮᱱᱟ᱾ ᱚᱱᱟ ᱠᱷᱟᱹᱛᱤᱨ ᱛᱮ ᱡᱟᱦᱟᱸ ᱜᱮ ᱯᱟᱹᱦᱤᱞ ᱯᱟᱹᱦᱤᱞ ᱡᱟᱦᱟᱸ ᱜᱮ ᱢᱟᱱᱮ ᱚᱱᱱᱭᱟᱭ ᱚᱛᱛᱟᱪᱟᱨ ᱦᱩᱭᱩᱜ ᱠᱟᱱ ᱛᱟᱦᱮᱱᱟ ᱟᱵᱚ ᱟᱹᱫᱤᱵᱟᱹᱥᱤ ᱠᱚ ᱪᱮᱛᱟᱱ ᱨᱮ, ᱡᱟᱦᱟᱸ ᱟᱹᱛᱩ ᱮᱠᱮᱱ ᱥᱟᱱᱛᱟᱲ ᱢᱮᱱᱟᱜ ᱠᱚᱣᱟ, ᱚᱱᱟ ᱠᱩᱞᱦᱤ ᱢᱩᱪᱟᱹᱫ ᱨᱮᱫᱚ ᱰᱟᱝᱨᱤ ᱨᱮᱭᱟᱜ ᱦᱟᱨᱛᱟ ᱠᱚ ᱫᱚᱦᱚᱭᱮᱫ ᱛᱟᱦᱮᱱᱟ᱾ ᱟᱨ ᱧᱮᱞ ᱦᱚᱸ ᱧᱮᱞ ᱟᱠᱟᱫᱼᱟ ᱵᱚᱱ, ᱱᱤᱛᱚᱜ ᱦᱟᱹᱵᱤᱡ ᱡᱟᱦᱟᱸᱭ ᱠᱚ ᱚᱲᱟᱜ ᱨᱮ ᱥᱩᱠᱨᱤ ᱨᱮᱭᱟᱜ ᱪᱟᱹᱣᱦᱟᱹᱲᱤ ᱠᱚᱠᱚ ᱟᱠᱟᱭᱮᱫ ᱛᱟᱦᱮᱱᱟ᱾ ᱚᱱᱟ ᱠᱷᱟᱹᱛᱤᱨ ᱛᱮ ᱟᱵᱚ ᱥᱟᱱᱛᱟᱲ ᱡᱟᱹᱛᱤ ᱫᱚ ᱟᱹᱰᱤ ᱜᱮ ᱥᱚᱨᱮᱥᱟ, ᱟᱹᱰᱤ ᱜᱮ ᱱᱤᱨᱟᱹᱲᱟ, ᱟᱹᱰᱤ ᱜᱮ ᱢᱚᱡᱟ, ᱟᱹᱰᱤ ᱜᱟᱱ ᱜᱮ ᱱᱟᱯᱟᱭᱟ᱾ ᱢᱮᱱᱠᱷᱟᱱ ᱡᱟᱦᱟᱸ ᱦᱟᱨᱤᱡᱟᱱ ᱥᱚᱵᱫ ᱡᱟᱦᱟᱸ ᱟᱵᱚ ᱯᱟᱹᱦᱤᱞ ᱛᱮᱵᱚᱱ ᱧᱮᱞᱮᱫ ᱛᱟᱦᱮᱱᱟ, ᱩᱱᱠᱩ ᱫᱚ ᱦᱟᱨᱤᱡᱟᱱ ᱫᱚ ᱚᱱᱮ ᱚᱱᱠᱟ ᱵᱟᱲᱟ ᱠᱟᱛᱮ ᱜᱮ ᱦᱟᱨᱤᱡᱟᱱ ᱡᱟᱹᱛᱤ ᱫᱚᱠᱚ ᱮᱢ ᱟᱠᱟᱫᱼᱟ᱾ ᱢᱮᱱᱠᱷᱟᱱ ᱟᱵᱚ ᱡᱟᱹᱛᱤ ᱫᱚ ᱡᱚᱛᱚ ᱵᱚᱱ ᱱᱟᱯᱟᱭ ᱜᱮᱭᱟ, ᱡᱟᱦᱟᱸ ᱦᱟᱨᱤᱡᱟᱱ᱾ ᱱᱤᱛᱚᱜ ᱫᱚ ᱚᱱᱟᱜᱮ ᱚᱱᱩᱥᱩᱪᱤᱛ ᱡᱟᱹᱛᱤ ᱢᱮᱱᱛᱮ ᱦᱟᱨᱤᱡᱟᱱ ᱠᱷᱚᱱ ᱥᱚᱝᱵᱤᱫᱷᱟᱱ ᱞᱮᱠᱟᱛᱮ ᱱᱮᱛᱟᱨ ᱠᱚ ᱵᱚᱫᱚᱞ ᱟᱠᱟᱫᱼᱟ᱾ ᱟᱵᱚ ᱫᱚ ᱟᱹᱫᱤᱵᱟᱹᱥᱤ ᱫᱚ ᱚᱱᱩᱥᱩᱪᱤᱛ ᱡᱚᱱᱡᱟᱛᱤ, ᱟᱨ ᱩᱱᱠᱩ ᱫᱚ ᱚᱱᱩᱥᱩᱪᱤᱛ ᱡᱟᱹᱛᱤ, ᱡᱟᱦᱟᱸ ᱯᱟᱹᱦᱤᱞ ᱫᱚ ᱟᱹᱫᱤᱵᱟᱹᱥᱤ ᱟᱨ ᱦᱟᱨᱤᱡᱟᱱ᱾ ᱟᱹᱫᱤᱵᱟᱹᱥᱤ ᱦᱟᱨᱤᱡᱟᱱ ᱫᱚ ᱤᱠᱟᱹᱭᱮᱱᱟ, ᱟᱨ ᱱᱤᱛᱚᱜ ᱫᱚ ᱚᱱᱩᱥᱩᱪᱤᱛ ᱡᱟᱹᱛᱤ, ᱚᱱᱟᱜᱮ ᱦᱟᱨᱤᱡᱟᱱ ᱦᱩᱭᱮᱱᱟ, ᱟᱨ ᱚᱱᱩᱥᱩᱪᱤᱛ ᱡᱚᱱᱡᱟᱛᱤ ᱢᱮᱱᱫᱚ ᱟᱹᱫᱤᱵᱟᱹᱥᱤ ᱦᱩᱭᱮᱱᱟ᱾ ᱟᱵᱚ ᱫᱚ ᱱᱤᱛᱚᱜ ᱦᱟᱹᱵᱤᱡ ᱵᱚᱱ ᱢᱮᱱ ᱫᱟᱲᱮᱭᱟᱜᱼᱟ ᱜᱚᱨᱚᱵᱽ ᱥᱟᱞᱟᱜ ᱟᱵᱚ ᱫᱚ ᱟᱹᱫᱤᱵᱟᱹᱥᱤ ᱠᱟᱱᱟ ᱵᱚᱱ᱾ ᱚᱱᱩᱥᱩᱪᱤᱛ ᱡᱚᱱᱡᱟᱛᱤ ᱫᱚ ᱱᱮᱛᱟᱨ ᱠᱚ ᱞᱮᱠᱷᱟ ᱟᱠᱟᱫᱼᱟ᱾ ᱢᱮᱱᱠᱷᱟᱱ ᱚᱱᱮ ᱚᱱᱠᱟ ᱯᱟᱹᱦᱤᱞ ᱫᱚ ᱟᱹᱫᱤᱵᱟᱹᱥᱤ ᱟᱨ ᱦᱟᱨᱤᱡᱟᱱ ᱞᱮᱠᱷᱟᱜ ᱠᱟᱱ ᱛᱟᱦᱮᱱᱟ᱾ ᱟᱨ ᱦᱟᱨᱤᱡᱟᱱ ᱫᱚ ᱚᱱᱮ ᱚᱱᱠᱟ ᱫᱮᱣᱫᱟᱥᱤ ᱯᱨᱚᱛᱷᱟ ᱠᱷᱚᱱ ᱦᱟᱨᱤᱡᱟᱱ ᱥᱟᱵᱫ ᱫᱚ ᱧᱟᱢ ᱛᱩᱫ ᱟᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱡᱟᱦᱟᱸ ᱵᱚᱱ ᱧᱮᱞ ᱠᱮᱜᱼᱟ, ᱥᱮ ᱱᱚᱣᱟ ᱪᱮᱱᱮᱞ ᱡᱟᱦᱟᱸᱭ ᱠᱚ ᱱᱤᱛ ᱦᱟᱹᱵᱤᱡ ᱵᱟᱝᱯᱮ ᱥᱟᱵᱥᱠᱨᱟᱭᱤᱵ ᱟᱠᱟᱫ ᱛᱟᱵᱚᱣᱟ, ᱫᱟᱭᱟ ᱠᱟᱛᱮ ᱜᱚᱲᱚ ᱮᱢᱚᱜ ᱯᱮ᱾ ᱟᱯᱮ ᱯᱮ ᱥᱟᱵᱥᱠᱨᱟᱭᱤᱵ ᱞᱮᱠᱷᱟᱡ ᱜᱮ ᱤᱧᱟᱹᱜ ᱦᱚᱥᱞᱟ ᱵᱟᱲᱦᱟᱜᱼᱟ᱾ ᱟᱯᱮ ᱥᱟᱵᱥᱠᱨᱟᱭᱤᱵ ᱞᱟᱹᱜᱤᱫ ᱛᱮᱫᱚ ᱯᱚᱭᱥᱟ ᱠᱟᱹᱣᱰᱤ ᱫᱚ ᱵᱟᱝ ᱞᱟᱜᱟᱜᱼᱟ᱾ ᱟᱨ ᱱᱚᱣᱟ ᱠᱚ ᱵᱷᱤᱰᱤᱭᱳ ᱟᱵᱚᱣᱟᱜ ᱱᱟᱜᱟᱢ, ᱟᱵᱚᱣᱟᱜ ᱥᱟᱶᱦᱮᱫ, ᱟᱵᱚᱣᱟᱜ ᱥᱮᱨᱣᱟ ᱠᱟᱛᱷᱟ ᱥᱮ ᱟᱵᱚᱣᱟᱜ ᱞᱟᱹᱭᱼᱞᱟᱠᱪᱟᱨ ᱥᱮ ᱨᱟᱡᱽᱟᱹᱨᱤ ᱨᱮᱭᱟᱜ ᱠᱟᱛᱷᱟ ᱡᱟᱦᱟᱸ ᱛᱤᱱᱟᱹᱜ ᱜᱮ ᱮᱴᱟᱜ ᱦᱚᱲ ᱠᱚᱴᱷᱮᱱ ᱠᱚᱦᱚᱸ ᱟᱵᱚ ᱵᱚᱱ ᱥᱮᱭᱟᱨ ᱟᱠᱚ ᱢᱟ, ᱟᱨ ᱡᱮᱢᱚᱱ ᱱᱚᱣᱟ ᱠᱚᱵᱚᱱ ᱛᱩᱞᱟᱹ ᱡᱚᱠᱷᱟᱭ ᱢᱟ᱾ ᱟᱨ ᱱᱤᱛᱚᱜ ᱵᱨᱟᱦᱢᱚᱱ ᱥᱚᱢᱟᱡᱽ ᱥᱮ ᱵᱨᱟᱦᱢᱚᱱ ᱫᱷᱚᱨᱚᱢ ᱟᱞᱚ ᱵᱚᱱ ᱢᱟᱱᱟᱣ ᱢᱟ᱾ ᱡᱟᱦᱟᱸᱭ ᱠᱟᱱ ᱜᱮᱵᱚᱱ, ᱡᱟᱦᱟᱸ ᱨᱮᱱ ᱠᱟᱱ ᱜᱮᱵᱚᱱ, ᱥᱟᱱᱛᱟᱲ ᱡᱟᱹᱛᱤ ᱦᱚᱲ ᱠᱟᱱᱟ ᱵᱚᱱ, ᱯᱟᱹᱨᱥᱤ ᱯᱮᱲᱟ ᱠᱟᱱᱟ ᱵᱚᱱ ᱟᱵᱚ ᱫᱚ᱾ ᱚᱱᱟ ᱠᱷᱟᱹᱛᱤᱨ ᱛᱮ ᱟᱵᱚ ᱡᱟᱦᱮᱨ ᱵᱚᱸᱜᱟ ᱥᱟᱱᱛᱟᱲ ᱠᱚᱜᱮ ᱟᱵᱚᱣᱟᱜ ᱫᱚ ᱥᱚᱨᱮᱥᱟ᱾ ᱢᱟ ᱮᱱᱠᱷᱟᱱ ᱤᱱᱟᱹᱜ ᱢᱮᱱ ᱠᱟᱛᱮ ᱜᱮ ᱛᱮᱦᱮᱧᱟᱜ ᱮᱯᱤᱥᱳᱰ ᱨᱮᱫᱚ ᱠᱮᱪᱮᱫ ᱦᱩᱭᱩᱜ ᱠᱟᱱᱟ᱾ ᱧᱟᱯᱟᱢ ᱟᱵᱚ ᱫᱚᱦᱲᱟ ᱵᱷᱤᱰᱤᱭᱳ ᱨᱮ᱾ ᱡᱚᱦᱟᱨ᱾